ᱥᱟᱱᱟᱢ ᱠᱚ ᱥᱮᱛᱟᱜ ᱡᱚᱦᱟᱨ᱾ ᱛᱮᱦᱮᱧ ᱫᱚ ᱱᱟᱝᱨᱤᱡᱩᱞᱤ ᱞᱟᱞᱯᱩᱨ ᱛᱮᱞᱤᱧ ᱢᱚᱦᱰᱟᱣ ᱠᱟᱱᱟ᱾ ᱟᱫᱚ ᱫᱮᱞᱟ ᱵᱚᱱ ᱱᱚᱣᱟ ᱵᱷᱤᱰᱤᱭᱳ ᱵᱚᱱ ᱥᱴᱟᱨᱴ ᱞᱮᱜᱮ᱾ ᱟᱹᱰᱤ ᱦᱟᱭ ᱯᱷᱟᱭ ᱰᱟᱦᱟᱨ᱾ ᱩᱫᱟᱞᱜᱩᱲᱤ ᱠᱷᱚᱱ ᱱᱟᱝᱨᱤᱡᱩᱞᱤ, ᱛᱟᱢᱩᱞᱯᱩᱨ ᱟᱨ ᱧᱮᱞᱟ ᱵᱷᱩᱴᱟᱱ ᱥᱮᱱᱚᱜ ᱞᱟᱹᱜᱤᱫ ᱦᱟᱭ ᱯᱷᱟᱭ ᱰᱟᱦᱟᱨ, ᱱᱳ ᱴᱮᱱᱥᱚᱱ᱾ ᱵᱚᱱ ᱧᱮᱞᱮᱫ ᱠᱟᱱᱟ ᱛᱤᱱᱟᱹᱜ ᱵᱮᱥ ᱰᱟᱦᱟᱨ᱾ ᱵᱤᱱ ᱴᱮᱱᱥᱚᱱ ᱵᱚᱱ ᱥᱮᱱ ᱫᱟᱲᱮᱭᱟᱜᱼᱟ ᱱᱚᱣᱟ ᱰᱟᱦᱟᱨ ᱛᱮ᱾ ᱛᱚ ᱱᱩᱱᱟᱹᱜ ᱢᱚᱡᱽ ᱰᱟᱦᱟᱨ ᱠᱟᱱᱟ ᱡᱮ ᱟᱵᱚ ᱵᱟᱭᱤᱠ ᱠᱚ 90, 100 ᱦᱚᱸᱵᱚᱱ ᱫᱟᱵᱟᱣ ᱫᱟᱲᱮᱭᱟᱜᱼᱟ᱾ ᱢᱮᱱᱠᱷᱟᱱ ᱤᱧ ᱫᱚ ᱩᱱᱟᱹᱜ ᱫᱚ ᱵᱟᱹᱧ ᱫᱟᱵᱟᱣ ᱮᱫᱟ, 60, 70, 50 ᱤᱱᱟᱹ ᱵᱷᱤᱛᱨᱤ ᱨᱮᱜᱮᱧ ᱥᱮᱱᱚᱜ ᱠᱟᱱᱟ᱾ ᱢᱮᱱᱠᱷᱟᱱ ᱟᱯᱮ ᱠᱚᱯᱮ ᱤᱪᱪᱷᱟ ᱞᱮᱠᱷᱟᱱ ᱫᱚ 80, 90, 100 ᱯᱮ ᱥᱮᱱ ᱫᱟᱲᱮᱭᱟᱜᱼᱟ᱾ ᱮᱱᱛᱮ ᱱᱚᱣᱟ ᱰᱟᱦᱟᱨ ᱟᱹᱰᱤ ᱢᱚᱡᱽ ᱠᱚ ᱵᱮᱱᱟᱣ ᱟᱠᱟᱫᱟ, ᱡᱮ ᱩᱫᱟᱞᱜᱩᱲᱤ ᱠᱷᱚᱱ ᱱᱟᱝᱨᱤᱡᱩᱞᱤ ᱥᱮ ᱛᱟᱢᱩᱞᱯᱩᱨ ᱥᱮᱱᱚᱜ ᱥᱮ ᱢᱮᱞᱟ ᱵᱷᱩᱴᱟᱱ ᱥᱮᱱᱚᱜ, ᱪᱮᱫ ᱦᱚᱸ ᱴᱮᱱᱥᱚᱱ ᱵᱟᱹᱱᱩᱜᱼᱟ ᱰᱟᱦᱟᱨ ᱨᱮᱭᱟᱜ᱾ ᱛᱚ ᱢᱟ ᱵᱚᱱ ᱧᱮᱞᱟ ᱛᱤᱱᱟᱹᱜ ᱯᱷᱟᱭ ᱰᱟᱦᱟᱨ᱾ ᱦᱟᱲᱟᱢ ᱦᱚᱲ ᱠᱚ ᱞᱟᱹᱭᱟ, ᱟᱹᱰᱤ ᱫᱤᱱ ᱫᱚ ᱵᱚᱞᱮ ᱱᱚᱝᱠᱟ ᱰᱟᱦᱟᱨ ᱵᱟᱝ ᱛᱟᱦᱮᱸ ᱠᱟᱱ ᱨᱮᱦᱚᱸ ᱥᱟᱭᱠᱮᱞ ᱛᱮᱠᱚ ᱥᱮᱱᱚᱜ ᱦᱤᱡᱩᱜ ᱠᱟᱱ ᱛᱟᱦᱮᱱᱟ᱾ ᱢᱮᱱᱠᱷᱟᱱ ᱱᱮᱛᱟᱨ ᱫᱚ ᱟᱹᱰᱤ ᱥᱩᱵᱤᱫᱷᱟ, ᱦᱟᱭ ᱯᱷᱟᱭ᱾ ᱣᱟ, ᱛᱤᱱᱟᱹᱜ ᱯᱷᱟᱭ ᱰᱟᱦᱟᱨ! 70 ᱨᱮᱧ ᱪᱟᱞᱟᱣ ᱮᱫᱟ᱾ ᱱᱚᱣᱟ ᱰᱟᱦᱟᱨ ᱛᱮ ᱪᱮᱛᱟᱱ ᱥᱮᱫ ᱵᱚᱱ ᱨᱟᱠᱟᱵ ᱞᱮᱱᱠᱷᱟᱱ ᱫᱚ ᱵᱚᱜᱟᱢᱟᱴᱤ ᱵᱚᱱ ᱥᱮᱱᱚᱜᱼᱟ, ᱥᱮ ᱵᱚᱜᱟᱢᱟᱴᱤ ᱥᱮᱱ ᱠᱟᱱᱟ᱾ ᱱᱤᱛ ᱫᱚ ᱢᱟᱨᱟᱝ ᱜᱟᱰᱟ ᱞᱤᱧ ᱛᱤᱭᱳᱜ ᱠᱮᱫᱟ ᱟᱨ ᱱᱚᱜᱼᱚᱭ ᱢᱟᱨᱟᱝ ᱜᱟᱰᱟ ᱫᱚᱞᱚᱝ ᱨᱮᱞᱤᱧ ᱫᱮᱡ ᱮᱱᱟ᱾ ᱛᱚ ᱵᱚᱱ ᱧᱮᱞ ᱮᱫᱟ ᱱᱚᱣᱟ ᱢᱟᱨᱟᱝ ᱜᱟᱰᱟ ᱦᱚᱸ ᱞᱟᱦᱟ ᱛᱮᱫᱚ ᱫᱚᱞᱚᱝ ᱵᱟᱝᱛᱮ ᱟᱹᱰᱤ ᱚᱥᱩᱵᱤᱫᱷᱟ ᱛᱟᱦᱮᱸ ᱠᱟᱱᱟ, ᱢᱮᱱᱠᱷᱟᱱ ᱱᱤᱛᱚᱜ ᱫᱚᱞᱚᱝ ᱠᱚ ᱵᱮᱱᱟᱣ ᱠᱮᱫᱟ᱾ ᱟᱹᱰᱤ ᱡᱤᱞᱤᱧ ᱫᱚᱞᱚᱝ ᱱᱚᱣᱟ ᱢᱟᱨᱟᱝ ᱜᱟᱰᱟ ᱨᱮ ᱵᱚᱱ ᱧᱮᱞᱮᱫ ᱠᱟᱱᱟ᱾ ᱟᱨ ᱟᱹᱰᱤ ᱩᱛᱟᱹᱨ ᱦᱚᱲ ᱱᱚᱣᱟ ᱫᱚᱞᱚᱝ ᱧᱮᱞ ᱞᱟᱹᱜᱤᱫ ᱠᱚ ᱦᱤᱡᱩᱜᱼᱟ᱾ ᱱᱚᱣᱟ ᱢᱟᱨᱟᱝ ᱜᱟᱰᱟ ᱨᱮ ᱴᱟᱭᱤᱢ ᱯᱟᱥ ᱠᱚ ᱦᱤᱡᱩᱜᱼᱟ᱾ ᱟᱹᱰᱤ ᱩᱛᱟᱹᱨ ᱦᱚᱲ ᱠᱚ ᱦᱤᱡᱩᱜᱼᱟ ᱢᱤᱫ ᱨᱚᱠᱚᱢ᱾ ᱴᱟᱣᱩᱱ ᱠᱚᱨᱮ ᱠᱷᱚᱱ ᱦᱚᱸ ᱟᱹᱰᱤ ᱟᱸᱴ ᱦᱚᱲ ᱠᱚ ᱦᱤᱡᱩᱜᱼᱟ ᱱᱚᱰᱮ ᱫᱚ᱾ ᱚᱠᱚᱭ ᱫᱚ ᱱᱚᱰᱮ ᱜᱮ ᱢᱟᱱᱮ ᱢᱤᱫ ᱵᱟᱨ ᱯᱷᱳᱴᱳᱜ ᱟᱠᱚ, ᱵᱷᱤᱰᱤᱭᱳ ᱠᱚ ᱥᱮ ᱯᱷᱤᱞᱢ ᱠᱚᱠᱚ ᱥᱩᱴᱤᱝᱟ᱾ ᱵᱚᱱ ᱧᱮᱞᱮᱫ ᱠᱚᱣᱟ ᱦᱟᱱᱮ ᱦᱟᱱᱠᱟᱛᱮ ᱦᱟᱱᱮ ᱜᱟᱹᱰᱤ ᱠᱚ ᱟᱹᱰᱤ ᱰᱷᱮᱨ ᱠᱚ ᱟᱹᱜᱩ ᱟᱠᱟᱫ, ᱟᱨ ᱚᱱᱟ ᱠᱚᱨᱮ ᱫᱚ ᱟᱹᱰᱤ ᱥᱟᱺᱜᱤᱧ ᱥᱟᱺᱜᱤᱧ ᱠᱷᱚᱱ ᱦᱚᱲ ᱠᱚ ᱦᱮᱡ ᱟᱠᱟᱱᱟ᱾ ᱟᱨ ᱱᱚᱰᱮ ᱠᱚ ᱯᱷᱤᱞᱢ ᱠᱚᱠᱚ ᱥᱩᱴᱤᱝ ᱫᱟ, ᱵᱚᱱ ᱧᱮᱞᱮᱫ ᱠᱚᱣᱟ᱾ ᱟᱨᱦᱚᱸ ᱵᱚᱱ ᱧᱮᱞ ᱠᱚᱣᱟ, ᱱᱚᱜᱼᱚᱭ ᱦᱤᱡᱩᱜ ᱨᱮᱜᱮ ᱢᱮᱱᱟᱜ ᱠᱚᱣᱟ ᱟᱨ ᱠᱚ ᱦᱮᱡ ᱠᱟᱱᱟ᱾ ᱦᱟᱹᱱ ᱠᱚᱠᱚ ᱧᱮᱞᱚᱜ ᱠᱟᱱ, ᱮᱱᱛᱮ ᱱᱚᱣᱟ ᱫᱚᱞᱚᱝ ᱨᱮ ᱟᱹᱰᱤ ᱢᱚᱡᱽ ᱥᱩᱵᱤᱫᱷᱟ ᱠᱚ ᱮᱢ ᱠᱟᱫᱟ, ᱡᱮ ᱛᱟᱞᱟᱨᱮ ᱦᱚᱲ ᱫᱟᱬᱟ ᱵᱟᱲᱟᱭ ᱞᱟᱹᱜᱤᱫ ᱟᱹᱰᱤ ᱢᱚᱡᱽ ᱡᱟᱭᱜᱟ ᱢᱮᱱᱟᱜᱼᱟ᱾ 70 ᱨᱮᱧ ᱮᱢ ᱠᱟᱣᱫᱟ᱾ ᱫᱚᱞᱚᱝ ᱦᱚᱸ ᱫᱚᱞᱚᱝ ᱠᱟᱱᱟ, ᱠᱩᱥᱤᱭᱟᱹ ᱡᱤᱞᱤᱧ ᱫᱚᱞᱚᱝ᱾ ᱟᱨ ᱚᱱᱟ ᱤᱭᱟᱹ ᱛᱮᱜᱮ ᱦᱚᱲ ᱫᱚ ᱟᱹᱰᱤ ᱠᱟᱡᱟᱠ ᱠᱚ ᱦᱤᱡᱩᱜᱼᱟ ᱱᱚᱰᱮ ᱫᱚ᱾ ᱟᱞᱮ ᱢᱟ ᱦᱚᱸᱜᱼᱚ ᱱᱟ ᱴᱷᱟᱶ ᱛᱮ ᱥᱟᱭᱠᱮᱞ ᱛᱮᱞᱮ ᱪᱟᱞᱟᱣ ᱞᱮᱱ᱾ ᱵᱟᱹᱲᱤᱡ ᱜᱮᱭᱟ ᱰᱟᱦᱟᱨ᱾ ᱦᱮᱸ᱾ ᱛᱚᱵᱮ ᱱᱤᱛ ᱫᱚ ᱱᱟᱝᱜᱽᱨᱤᱡᱩᱞᱤ ᱞᱮ ᱛᱤᱭᱟᱹᱜ ᱠᱮᱫᱟ᱾ ᱟᱫᱚ ᱱᱚᱜᱼᱚᱭ ᱛᱷᱚᱲᱟ ᱜᱟᱱ ᱞᱟᱡ ᱠᱚ ᱵᱟᱵᱟᱫ ᱠᱟᱱᱟ, ᱟᱫᱚ ᱚᱱᱟᱛᱮ ᱛᱷᱚᱲᱟ ᱫᱚᱠᱟᱱ ᱥᱮᱫ ᱞᱤᱧ ᱵᱚᱞᱚ ᱞᱮᱱ ᱜᱮ᱾ ᱛᱚ ᱟᱹᱜᱩᱣᱟᱫ ᱞᱤᱧᱟᱹ ᱠᱚ ᱯᱤᱴᱷᱟᱹ, ᱟᱴᱟ ᱯᱤᱴᱷᱟᱹ, ᱩᱛᱩ, ᱱᱚᱜᱼᱚᱭ ᱵᱷᱟᱡᱟ ᱠᱚᱦᱚᱸ ᱢᱮᱱᱟᱜᱼᱟ᱾ ᱟᱫᱚ ᱱᱚᱣᱟ ᱛᱷᱚᱲᱟ ᱞᱤᱧ ᱡᱚᱢ ᱵᱟᱲᱟ ᱞᱮᱜᱮ᱾ ᱟᱹᱰᱤ ᱥᱤᱵᱤᱞ ᱜᱮ ᱧᱮᱞᱚᱜ ᱠᱟᱱᱟ᱾ ᱱᱤᱛ ᱫᱚ ᱡᱚᱢ ᱵᱷᱟᱜᱟᱣ ᱱᱟᱞᱤᱧ, ᱡᱚᱢ ᱪᱟᱵᱟ ᱠᱮᱫᱟᱞᱤᱧ᱾ ᱟᱫᱚ ᱟᱨᱦᱚᱸ ᱞᱤᱧ ᱢᱚᱸᱰᱷᱟᱜᱼᱟ ᱱᱤᱛᱚᱜ ᱫᱚ᱾ ᱢᱚᱦᱰᱟᱭᱮᱱᱟᱞᱤᱧ᱾ ᱮᱱᱛᱮ ᱟᱨ ᱟᱹᱰᱤ ᱥᱟᱺᱜᱤᱧ ᱜᱮ ᱥᱮᱱᱚᱜ ᱦᱩᱭᱩᱜ ᱛᱟᱹᱞᱤᱧᱟ᱾ ᱱᱚᱛᱮ ᱦᱚᱸ ᱰᱟᱦᱟᱨ ᱫᱚ ᱯᱷᱟᱭ ᱜᱮᱭᱟ, ᱴᱮᱱᱥᱚᱱ ᱵᱟᱹᱱᱩᱜᱼᱟ ᱰᱟᱦᱟᱨ ᱨᱮᱭᱟᱜ ᱫᱚ ᱵᱚᱞᱮ᱾ ᱛᱚᱵᱮ ᱱᱚᱛᱮ ᱨᱮ ᱢᱤᱫ ᱵᱟᱨ ᱦᱚᱲ ᱞᱤᱧ ᱧᱟᱯᱟᱢ ᱟᱠᱟᱫ ᱠᱚᱣᱟ᱾ ᱟᱫᱚ ᱛᱷᱚᱲᱟ ᱠᱚ ᱜᱟᱞᱢᱟᱨᱟᱜ ᱠᱟᱱᱟ᱾ ᱦᱚᱸᱜᱼᱚᱭ ᱱᱩᱭ ᱯᱮ ᱧᱮᱞᱮ ᱠᱟᱱᱟ, ᱠᱟᱞᱟᱝ ᱰᱩᱞᱟᱝ ᱵᱟᱲᱟᱭ ᱠᱟᱱ, ᱱᱩᱭ ᱠᱚ ᱵᱩᱡᱷᱟᱹᱣᱟᱭ ᱠᱟᱱᱟ᱾ ᱱᱩᱭ ᱯᱮ ᱧᱮᱞᱮ ᱠᱟᱱ, ᱱᱩᱭ ᱫᱚ ᱟᱵᱚ ᱥᱟᱱᱛᱟᱞ ᱦᱚᱲ ᱠᱟᱱ ᱜᱮᱭᱟᱭ᱾ ᱟᱫᱚ ᱱᱩᱭ ᱫᱚ ᱢᱟᱱᱮ ᱵᱚᱛᱚᱞ ᱨᱮ ᱵᱚᱞᱚ ᱟᱠᱟᱱᱟ ᱟᱨ ᱚᱱᱟ ᱵᱚᱛᱚᱞ ᱫᱚ ᱥᱚᱠᱚᱡᱚᱜ ᱠᱟᱱᱛᱮ ᱛᱚᱵᱮᱱ ᱧᱮᱞᱮ ᱠᱟᱱᱟᱭ ᱪᱮᱫ ᱞᱮᱠᱟᱣ ᱠᱟᱱᱟᱭ᱾ ᱧᱮᱞᱮ ᱠᱟᱱᱟ ᱯᱮ, ᱱᱩᱭ ᱫᱚ ᱢᱟᱱᱮ ᱯᱟᱹᱣᱨᱟᱹ ᱵᱚᱛᱚᱞ ᱨᱮ ᱵᱚᱞᱚ ᱟᱠᱟᱱᱟ᱾ ᱟᱨ ᱚᱱᱟᱛᱮ ᱱᱩᱭ ᱵᱚᱱ ᱧᱮᱞᱮ ᱠᱟᱱᱟ ᱯᱟᱜᱽᱞᱟ ᱦᱚᱲ ᱠᱷᱚᱱ ᱦᱟᱱᱛᱮ ᱧᱚᱜ, ᱚᱠᱚᱭ ᱫᱚ ᱵᱨᱮᱱ ᱥᱚᱴ ᱦᱚᱲ ᱠᱚ ᱪᱮᱫ ᱞᱮᱠᱟ ᱵᱟᱲᱟᱭᱟ, ᱟᱨ ᱚᱱᱮ ᱚᱱᱠᱟ, ᱟᱨ ᱚᱱᱮ ᱚᱱᱠᱟ ᱛᱮᱜᱮ ᱟᱵᱚ ᱦᱚᱲ ᱫᱚ ᱠᱚ ᱞᱟᱡᱟᱣ ᱯᱟᱲᱟ ᱦᱚᱪᱚ ᱵᱚᱱᱟ᱾ ᱛᱤᱦᱤᱧ ᱦᱟᱹᱵᱤᱡ ᱦᱚᱸ ᱟᱵᱚ ᱦᱚᱲ ᱫᱚ ᱦᱚᱸᱜᱼᱚ ᱱᱚᱣᱟ ᱚᱵᱚᱥᱛᱷᱟ ᱨᱮ ᱢᱮᱱᱟᱜ ᱵᱚᱱᱟ᱾ ᱛᱚᱵᱮ ᱱᱤᱛ ᱫᱚ ᱯᱮᱲᱟ ᱦᱚᱲ ᱚᱲᱟᱜ ᱞᱤᱧ ᱥᱮᱴᱮᱨ ᱮᱱᱟ᱾ ᱟᱫᱚ ᱨᱟᱪᱟ ᱥᱮᱫ ᱤᱧ ᱵᱚᱞᱚᱭᱮᱱᱟ, ᱢᱮᱱᱠᱷᱟᱱ ᱦᱚᱲ ᱢᱟ ᱵᱟᱹᱱᱩᱜ ᱠᱚ, ᱚᱠᱟ ᱥᱮᱫ ᱵᱟᱝ ᱠᱚ ᱥᱮᱱ ᱠᱟᱱ᱾ ᱛᱚ ᱧᱮᱞᱮᱫ ᱠᱚᱜᱮᱭᱟ ᱯᱟᱥᱮᱡ ᱜᱤᱨᱡᱟᱹ ᱠᱚ ᱵᱚᱞᱚ ᱟᱠᱟᱱᱟ᱾ ᱟᱫᱚ ᱤᱧ ᱦᱚᱸ ᱜᱤᱨᱡᱟᱹ ᱥᱮᱫ ᱤᱧ ᱵᱚᱞᱚ ᱞᱮᱱ ᱜᱮ, ᱥᱮᱱ ᱞᱮᱱ ᱜᱮ᱾ ᱛᱚ ᱥᱮᱱᱚᱜ ᱠᱟᱹᱱᱟᱹᱧ᱾ ᱛᱚᱵᱮ ᱤᱧ ᱦᱚᱸ ᱜᱤᱨᱡᱟᱹ ᱥᱮᱫ ᱤᱧ ᱵᱚᱞᱚᱭᱮᱱᱟ ᱟᱨ ᱜᱤᱨᱡᱟᱹ ᱫᱚᱠᱚ ᱮᱦᱚᱵ ᱟᱠᱟᱫᱟ᱾ ᱛᱚ ᱜᱤᱨᱡᱟᱹ ᱚᱲᱟᱜ ᱫᱚ ᱵᱟᱝ ᱠᱟᱱᱟ, ᱢᱮᱱᱠᱷᱟᱱ ᱢᱤᱫᱴᱮᱱ ᱵᱮᱠᱛᱤᱭᱟᱜ ᱚᱲᱟᱜ ᱨᱮᱠᱚ ᱜᱤᱨᱡᱟᱹᱜ ᱠᱟᱱᱟ᱾ ᱮᱱᱛᱮ ᱤᱥᱥᱚᱨ ᱫᱚ ᱡᱟᱦᱟᱸ ᱠᱷᱚᱱ ᱜᱮᱢ ᱥᱟᱨᱦᱟᱣ ᱫᱟᱲᱮᱣᱟᱭᱟ᱾ ᱮᱠᱮᱱ ᱡᱮ ᱤᱥᱥᱚᱨ ᱥᱟᱨᱦᱟᱣ ᱞᱟᱹᱜᱤᱫ ᱜᱤᱨᱡᱟᱹ ᱚᱲᱟᱜ ᱜᱮ ᱡᱟᱹᱨᱩᱲ ᱦᱩᱭᱩᱜᱼᱟ, ᱚᱱᱟ ᱫᱚ ᱵᱟᱝ ᱠᱟᱱᱟ᱾ ᱢᱮᱱᱠᱷᱟᱱ ᱤᱥᱥᱚᱨ ᱥᱮᱣᱟ ᱥᱟᱨᱦᱟᱣᱟᱭ ᱞᱟᱹᱜᱤᱫ ᱫᱚ ᱡᱟᱦᱟᱸ ᱨᱮᱜᱮ ᱵᱟᱨ ᱥᱮ ᱯᱮ ᱦᱚᱲ ᱵᱚᱱ ᱡᱟᱨᱣᱟ, ᱚᱸᱰᱮ ᱜᱮ ᱤᱥᱥᱚᱨ ᱫᱚ ᱥᱮᱴᱮᱨᱮ ᱛᱟᱦᱮᱱᱟ᱾ ᱛᱚᱵᱮ ᱱᱩᱠᱩ ᱥᱟᱶ ᱛᱮᱜᱮ ᱛᱤᱦᱤᱧ ᱫᱚ ᱤᱧ ᱦᱚᱧ ᱜᱤᱨᱡᱟᱹᱜᱼᱟ ᱟᱨ ᱢᱤᱫ ᱢᱚᱱᱛᱮ ᱤᱥᱚᱨ ᱞᱮ ᱥᱟᱨᱦᱟᱣᱮᱭᱟ᱾ ᱛᱚᱵᱮ ᱱᱤᱛ ᱫᱚ ᱜᱤᱨᱡᱟᱹ ᱞᱮ ᱪᱷᱩᱴᱤᱭᱮᱱᱟ, ᱟᱫᱚ ᱜᱟᱰᱟ ᱥᱮᱫ ᱤᱧ ᱦᱮᱡ ᱠᱟᱱᱟ᱾ ᱧᱮᱞ ᱦᱚᱪᱚᱭᱮᱫ ᱵᱚᱱᱟᱹᱧ, ᱱᱚᱜᱼᱚᱭ ᱱᱚᱣᱟ ᱠᱚ ᱢᱮᱛᱟᱜ ᱠᱟᱱ ᱵᱟᱹᱞᱴᱤ ᱜᱟᱰᱟ, ᱟᱹᱰᱤ ᱰᱷᱮᱨ ᱫᱟᱜ ᱯᱮᱨᱮᱡ ᱠᱟᱱᱟ᱾ ᱟᱫᱚ ᱵᱚᱱ ᱧᱮᱞᱟ ᱛᱤᱱᱟᱹᱜ ᱚᱥᱟᱨ ᱜᱟᱰᱟ ᱠᱟᱱᱟ᱾ ᱛᱤᱦᱤᱧ ᱟᱹᱭᱩᱵ ᱮ ᱫᱟᱜ ᱠᱮᱫᱟ ᱟᱨ ᱱᱚᱜᱼᱚᱭ ᱛᱟᱢᱟᱢ ᱢᱟᱱᱮ ᱫᱟᱜ ᱯᱮᱨᱮᱡ ᱠᱟᱱᱟ ᱱᱚᱣᱟ ᱜᱟᱰᱟ ᱨᱮ᱾ ᱧᱮᱞᱚᱜᱚᱜ ᱠᱟᱱᱟ, ᱯᱮ ᱧᱮᱞ ᱮᱫᱟ, ᱩᱱᱟᱹᱜ ᱥᱟᱦᱟᱨ ᱛᱮ ᱰᱩᱵᱟᱹ ᱫᱟᱜ ᱦᱮᱡ ᱠᱟᱱᱟ᱾ ᱱᱚᱜᱼᱚᱭ ᱛᱟᱹᱯᱤᱥ ᱦᱤᱡᱩᱜ ᱠᱟᱱᱟ, ᱦᱟᱱᱮ ᱧᱮᱞᱚᱜ ᱠᱟᱱ ᱮᱠᱫᱚᱢ ᱟᱹᱰᱤ ᱢᱟᱨᱟᱝ, ᱟᱹᱰᱤ ᱚᱥᱟᱨ ᱛᱮ ᱦᱮᱡ ᱠᱟᱱᱟ᱾ ᱟᱨ ᱱᱚᱣᱟ ᱫᱚ ᱵᱟᱹᱞᱴᱤ ᱜᱟᱰᱟ ᱠᱟᱱᱟ, ᱢᱟᱹᱝᱜᱽᱨᱤᱡᱩᱞᱤ ᱨᱮᱭᱟᱜ ᱵᱟᱹᱞᱴᱤ ᱜᱟᱰᱟ, ᱚᱠᱟ ᱫᱚ ᱞᱚᱯᱚᱝ ᱜᱷᱩᱴᱩ ᱠᱚ ᱢᱮᱛᱟᱜ, ᱚᱸᱰᱮ ᱨᱮᱱᱟᱜ ᱠᱟᱱᱟ᱾ ᱟᱨ ᱵᱚᱱ ᱧᱮᱞᱟ, ᱦᱟᱱᱛᱮ ᱨᱮ ᱦᱚᱲ ᱠᱚ ᱡᱟᱣᱨᱟ ᱠᱟᱱᱟ, ᱯᱟᱨᱚᱢᱚᱜ ᱠᱚ ᱜᱚᱴᱟᱭᱮᱫᱟ, ᱢᱮᱱᱠᱷᱟᱱ ᱵᱟᱠᱚ ᱯᱟᱨᱚᱢ ᱫᱟᱲᱮᱭᱟᱜ ᱠᱟᱱᱟ᱾ ᱛᱚᱵᱮ ᱛᱤᱦᱤᱧᱟᱜ ᱵᱷᱤᱰᱤᱭᱳ ᱫᱚ ᱱᱮᱰᱮ ᱫᱷᱟᱹᱵᱤᱡ ᱜᱮ᱾ ᱡᱚᱦᱟᱨ᱾